ᱥᱟᱹᱜᱩᱱ ᱥᱮᱛᱟᱜ᱾ ᱟᱨ ᱟᱞᱮ ᱛᱮᱦᱮᱧ ᱡᱟᱢᱥᱮᱫᱽᱯᱩᱨ ᱦᱮᱡ ᱱᱟᱞᱮ ᱥᱮ, ᱢᱚᱛᱞᱚᱵ ᱦᱚᱞᱟ ᱧᱤᱫᱟᱹ ᱚᱰᱚᱠ ᱞᱮᱱᱟᱞᱮ ᱥᱮ, ᱟᱨ ᱱᱚᱣᱟ ᱰᱨᱮᱥ ᱛᱮᱜᱮ ᱤᱧ ᱫᱚ ᱦᱮᱡ ᱮᱱᱟ ᱥᱮ, ᱰᱨᱮᱥ ᱠᱚ ᱵᱟᱹᱧ ᱪᱮᱧᱡᱽ ᱞᱮᱜᱼᱟ᱾ ᱟᱨ ᱮᱠᱪᱩᱭᱮᱞᱤ ᱪᱤᱠᱟᱹᱭᱮᱱᱟ ᱥᱮ, ᱧᱤᱫᱟᱹ ᱦᱮᱡ ᱮᱱᱟᱞᱮ, ᱠᱚᱢ ᱥᱮ ᱠᱚᱢ ᱛᱤᱱᱟᱹᱜ 8:30 ᱵᱟᱡᱮ ᱞᱮᱠᱟ ᱯᱟᱞᱮᱱ ᱚᱰᱚᱠ ᱞᱮᱱᱟ, 8:30 ᱤᱱᱟᱹᱜ ᱜᱟᱱ ᱜᱮ ᱦᱩᱭᱩᱜ ᱠᱟᱱᱟ ᱯᱟᱞᱮᱱ᱾ ᱟᱨ ᱱᱚᱰᱮ ᱥᱮᱴᱮᱨ ᱮᱱᱟᱞᱮ 9:45 ᱵᱟᱡᱮ ᱞᱮᱠᱟ, ᱦᱮᱸ ᱥᱮ᱾ ᱠᱚᱢ ᱥᱮ ᱠᱚᱢ ᱞᱟᱜᱟᱣᱮᱱᱟ 1.5 ᱜᱷᱚᱱᱴᱟ ᱥᱚᱢᱚᱭ ᱞᱟᱜᱟᱣᱮᱱᱟ᱾ ᱟᱨ ᱵᱮᱥᱤ ᱫᱚ ᱵᱟᱭ ᱡᱤᱞᱤᱧ ᱫᱚ, ᱦᱮᱸ ᱥᱮ᱾ ᱚᱱᱠᱟ ᱜᱟᱹᱰᱤ ᱠᱚ ᱦᱤᱡᱩᱜ ᱠᱷᱟᱱ, ᱵᱟᱭᱤᱠ ᱠᱚᱛᱮᱢ ᱪᱟᱞᱟᱜ ᱠᱷᱟᱱ ᱫᱚ 1 ᱜᱷᱚᱱᱴᱟ ᱛᱮᱜᱮᱢ ᱥᱮᱴᱮᱨᱚᱜᱼᱟ᱾ ᱟᱨ ᱱᱚᱝᱠᱟ ᱞᱟᱜᱟ ᱪᱮᱛᱟᱱ ᱨᱮ, ᱵᱟᱝᱠᱷᱟᱱ 1 ᱜᱷᱚᱱᱴᱟ ᱛᱮ ᱭᱟ ᱛᱚ 1.5 ᱜᱷᱚᱱᱴᱟ ᱞᱟᱜᱟᱜᱼᱟ, ᱦᱮᱸ ᱥᱮ, ᱢᱚᱴᱟᱢᱩᱴᱤ ᱥᱟᱵ ᱠᱟᱜ ᱢᱮ᱾ ᱛᱚ ᱚᱱᱟ ᱞᱟᱹᱜᱤᱫ ᱟᱨ ᱧᱤᱫᱟᱹ ᱦᱮᱡ ᱮᱱᱟ ᱥᱮ, ᱚᱱᱟ ᱞᱟᱹᱜᱤᱫ ᱧᱤᱫᱟᱹ ᱨᱮᱱᱟᱜ ᱱᱟᱡᱟᱨᱟ ᱪᱮᱫ ᱧᱮᱞᱟᱢ, ᱪᱮᱫ ᱦᱚᱸ ᱵᱟᱹᱧ ᱤᱭᱟᱹ ᱫᱟᱲᱮᱭᱟᱜ ᱠᱟᱱᱟ, ᱵᱞᱚᱜ ᱠᱚ ᱩᱱᱟᱹᱜ ᱵᱟᱹᱧ ᱵᱮᱱᱟᱣ ᱫᱟ᱾ ᱠᱤᱪᱷᱩ ᱜᱟᱱ ᱫᱮᱠᱷᱟᱣ ᱟᱯᱮᱭᱟᱹᱧ, ᱦᱮᱸ ᱥᱮ᱾ ᱧᱤᱫᱟᱹ ᱨᱮᱱᱟᱜ ᱵᱞᱚᱜ ᱠᱚ ᱥᱤᱨᱯ ᱫᱟᱨᱮ ᱠᱚᱜᱮ ᱧᱮᱞᱚᱜ ᱠᱟᱱᱟ, ᱪᱮᱫ ᱦᱚᱸ ᱵᱟᱝ ᱧᱮᱞᱚᱜ ᱠᱟᱱᱟ, ᱦᱮᱸ ᱥᱮ, ᱧᱤᱫᱟᱹ ᱫᱚ᱾ ᱟᱨ ᱚᱱᱟ ᱞᱟᱹᱜᱤᱫ ᱧᱤᱫᱟᱹ ᱫᱚ ᱵᱞᱚᱜ ᱠᱚᱫᱚ ᱵᱟᱹᱧ ᱠᱚᱨᱟᱣᱟ᱾ ᱧᱤᱫᱟᱹ ᱦᱮᱡ ᱱᱟᱞᱮ ᱟᱨ ᱥᱮᱴᱮᱨ ᱱᱟᱞᱮ ᱥᱮ᱾ ᱟᱨ ᱛᱮᱦᱮᱧ ᱟᱨ ᱱᱚᱰᱮ ᱦᱮᱡ ᱠᱟᱛᱮ ᱪᱮᱫ ᱞᱮᱠᱟ ᱫᱮᱠᱷᱟᱣ ᱯᱮᱭᱟᱞᱮ, ᱫᱟᱨᱮ ᱠᱚ ᱛᱟᱞᱮ ᱡᱚᱛᱚ ᱨᱚᱦᱚᱲ ᱪᱟᱵᱟ ᱟᱠᱟᱱᱟ, ᱦᱮᱸ ᱥᱮ᱾ ᱧᱮᱞᱮᱧ ᱤᱧ ᱟᱨ ᱪᱟᱢᱮᱞᱤ ᱠᱚᱫᱚ ᱯᱩᱨᱟᱹ ᱵᱟᱦᱟᱭᱮᱱᱟ ᱛᱟᱞᱮ ᱥᱮ᱾ ᱟᱨ ᱟᱹᱰᱤ ᱜᱟᱱ ᱠᱤᱪᱷᱩ ᱨᱚᱦᱚᱲ ᱪᱟᱵᱟᱭᱮᱱᱟ, ᱫᱮᱠᱷᱟᱣ ᱯᱮ ᱱᱟ ᱥᱮ ᱱᱟᱡᱟᱨᱟ ᱠᱚ᱾ ᱟᱨ ᱴᱷᱤᱠ ᱜᱮᱭᱟ ᱛᱚᱵᱮ, ᱟᱨ ᱧᱮᱞᱟᱹᱧ ᱟᱨ ᱚᱱᱛᱮ ᱨᱮ ᱛᱟᱦᱮᱸ ᱛᱟᱦᱮᱸ ᱛᱮ ᱯᱩᱨᱟᱹ ᱠᱷᱩᱜ ᱢᱟᱸᱫᱟ ᱠᱚ ᱧᱟᱢᱚᱜᱼᱟ᱾ ᱚᱱᱛᱮ ᱫᱚ ᱟᱹᱰᱤ ᱵᱮᱥᱤ ᱨᱟᱵᱟᱝ ᱠᱟᱱᱟ ᱛᱟᱦᱮᱸᱫ, ᱟᱨ ᱱᱚᱛᱮ ᱫᱚ ᱨᱟᱵᱟᱝ ᱵᱟᱝ ᱨᱟᱵᱟᱝ ᱠᱟᱱᱟ᱾ ᱱᱚᱜᱼᱚᱭ ᱱᱤᱛᱚᱜ ᱦᱮᱸ ᱥᱮ ᱥᱮᱛᱟᱜ ᱮᱱᱟ, ᱱᱤᱛᱚᱜ 6:30 ᱦᱩᱭᱩᱜ ᱠᱟᱱᱟ ᱦᱮᱸ ᱥᱮ, ᱟᱨ 6:30 ᱦᱩᱭᱩᱜ ᱠᱟᱱᱟ, ᱱᱚᱜᱼᱚᱭ ᱥᱳᱭᱮᱴᱟᱨ ᱦᱚᱸ ᱵᱟᱹᱧ ᱥᱳᱭᱮᱴᱟᱨ ᱟᱠᱟᱱ ᱜᱮᱭᱟ᱾ ᱱᱚᱛᱮ ᱫᱚ ᱵᱟᱭ ᱨᱟᱵᱟᱝ ᱠᱟᱱᱟ ᱩᱱᱟᱹᱜ ᱫᱚ ᱦᱮᱸ ᱥᱮ, ᱟᱹᱰᱤ ᱱᱚᱨᱚᱢ, ᱟᱹᱰᱤ ᱠᱚᱢ᱾ ᱚᱱᱛᱮ ᱫᱚ ᱵᱤᱱᱟᱹ ᱥᱳᱭᱮᱴᱟᱨ ᱠᱟᱛᱮ ᱫᱚ ᱵᱟᱝ ᱛᱟᱦᱮᱸ ᱫᱟᱲᱮᱭᱟᱜᱼᱟᱢ ᱚᱱᱛᱮ ᱫᱚ᱾ ᱟᱹᱰᱤ ᱡᱳᱨ ᱚᱱᱛᱮ ᱫᱚ ᱨᱟᱵᱟᱝ ᱠᱟᱱᱟ ᱱᱤᱛᱚᱜ ᱠᱷᱚᱡᱟᱜ᱾ ᱟᱨ ᱩᱭᱦᱟᱹᱨ ᱞᱟᱜ ᱛᱟᱦᱮᱸ ᱟᱞᱮ ᱦᱩᱲᱩ ᱠᱚ ᱤᱨ ᱪᱟᱵᱟ ᱠᱟᱛᱮ ᱦᱤᱡᱩᱜ ᱟᱞᱮ, ᱟᱨ ᱟᱹᱰᱤ ᱫᱤᱱ ᱛᱟᱦᱮᱸᱭᱮᱱᱟᱞᱮ᱾ ᱛᱚ ᱱᱤᱛᱚᱜ ᱦᱚᱸ ᱵᱟᱹᱫᱽ ᱠᱚᱨᱮ ᱫᱟᱜ ᱠᱚ ᱯᱮᱨᱮᱡ ᱟᱠᱟᱱ ᱜᱮᱭᱟ ᱥᱮ, ᱚᱱᱟ ᱞᱟᱹᱜᱤᱫ ᱮᱱᱠᱷᱟᱱ ᱫᱚ ᱚᱱᱟ ᱠᱚᱫᱚ ᱵᱟᱝ ᱜᱟᱱᱚᱜ ᱠᱟᱱᱟ ᱟᱨ ᱠᱤᱪᱷᱩ ᱫᱤᱱ᱾ ᱟᱨ ᱱᱚᱝᱠᱟ ᱤᱭᱟᱹ ᱦᱟᱸᱜ ᱠᱚᱫᱚ ᱡᱟᱦᱟᱸ ᱠᱚ ᱜᱷᱩᱴᱩ ᱠᱚᱫᱚ ᱜᱟᱱᱚᱜ ᱠᱟᱱ ᱜᱮᱭᱟ, ᱞᱮᱠᱤᱱ ᱟᱨ ᱪᱮᱫ ᱫᱚ ᱵᱩᱨᱩ ᱫᱷᱟᱨᱮ ᱨᱮᱱᱟᱜ ᱠᱟᱱᱟ ᱥᱮ, ᱚᱱᱟ ᱞᱟᱹᱜᱤᱫ ᱱᱤᱛᱚᱜ ᱫᱟᱜ ᱠᱚᱫᱚ ᱯᱮᱨᱮᱡ ᱟᱠᱟᱱ ᱜᱮᱭᱟ ᱵᱟᱹᱫᱽ ᱠᱚᱨᱮ, ᱚᱱᱟ ᱤᱨ ᱠᱚᱫᱚ ᱩᱱᱟᱹᱜ ᱵᱮᱥ ᱴᱷᱤᱠ ᱵᱟᱝ ᱜᱟᱱᱚᱜᱼᱟ ᱟᱨ ᱠᱤᱪᱷᱩ ᱫᱤᱱ ᱞᱟᱹᱜᱤᱫ, ᱦᱮᱸ ᱥᱮ᱾ ᱟᱨ ᱪᱮᱫ ᱤᱧ ᱞᱟᱹᱭᱟ? ᱟᱨ ᱴᱷᱤᱠ ᱜᱮᱭᱟ, ᱛᱚᱵᱮ ᱫᱮᱠᱷᱟᱣ ᱯᱮᱭᱟᱹᱧ ᱟᱨ ᱟᱞᱮᱭᱟᱜ ᱫᱟᱨᱮ ᱠᱚ ᱛᱟᱞᱮ ᱪᱮᱫ ᱞᱮᱠᱟ ᱨᱚᱦᱚᱲ ᱪᱟᱵᱟᱭᱮᱱᱟ᱾ ᱟᱨ ᱤᱧ ᱱᱚᱛᱮ ᱡᱚᱡᱚᱜ ᱞᱟᱹᱜᱤᱫ ᱦᱮᱡ ᱟᱠᱟᱱᱟᱹᱧ ᱥᱮ, ᱧᱮᱞ ᱤᱧ ᱯᱩᱨᱟᱹ ᱨᱚᱦᱚᱲ ᱪᱟᱵᱟ ᱟᱠᱟᱱᱟ᱾ ᱢᱟᱹᱭ ᱛᱟᱹᱠᱤᱱ ᱛᱟᱞᱮ ᱯᱟᱞᱮᱱ ᱫᱟᱜ ᱠᱚ ᱵᱟᱹᱠᱤᱱ ᱫᱩᱞ ᱟᱠᱟᱜᱼᱟ᱾ ᱫᱩᱞ ᱞᱮᱠᱷᱟᱱ ᱢᱤᱫ ᱵᱮᱲᱟ ᱜᱮ ᱯᱟᱞᱮᱱ ᱫᱩᱞ ᱟᱠᱟᱜᱼᱟᱭ᱾ ᱫᱚ ᱵᱟᱨ ᱠᱟᱛᱮ ᱫᱟᱜ ᱫᱩᱞ ᱥᱮ ᱵᱟᱠᱷᱟᱱ ᱢᱟᱹᱨᱤᱪ ᱫᱟᱨᱮ ᱠᱚ ᱯᱩᱨᱟᱹ ᱥᱩᱠᱷᱟᱹ ᱪᱟᱵᱟᱭᱮᱱᱟ ᱯᱩᱨᱟᱹ᱾ ᱟᱨ ᱧᱮᱞ ᱞᱮᱯᱮ ᱥᱮ ᱪᱮᱫ ᱞᱮᱠᱟ ᱨᱚᱦᱚᱲ, ᱵᱮᱠ ᱥᱟᱭᱤᱰ ᱠᱷᱚᱱ ᱫᱮᱠᱷᱟᱣ ᱟᱯᱮ ᱱᱟ ᱪᱮᱫ ᱞᱮᱠᱟ ᱨᱚᱦᱚᱲ ᱪᱟᱵᱟᱭᱮᱱᱟ ᱛᱟᱞᱮ᱾ ᱴᱷᱤᱠ ᱜᱮᱭᱟ, ᱧᱮᱞ ᱱᱚᱜᱼᱚᱭ ᱫᱟᱨᱟ ᱦᱟᱱᱟ ᱢᱟᱹᱨᱤᱪ ᱪᱮᱫ ᱞᱮᱠᱟ ᱥᱩᱠᱷᱟᱹᱭᱮᱱᱟ, ᱯᱩᱨᱟᱹ ᱨᱚᱦᱚᱲ ᱪᱟᱵᱟᱭᱮᱱᱟ᱾ ᱱᱚᱣᱟ ᱢᱟᱹᱨᱤᱪ ᱦᱚᱸ ᱛᱟᱞᱮ ᱱᱚᱜᱼᱚᱭ ᱥᱩᱠᱷᱟᱹᱜ ᱠᱟᱱᱟ᱾ ᱟᱨ ᱱᱚᱣᱟ ᱥᱤᱢ ᱫᱚ ᱪᱮᱫ ᱦᱚᱸ ᱥᱩᱠᱷᱟᱹ ᱪᱟᱵᱟᱜ ᱠᱟᱱᱟ, ᱫᱟᱜ ᱫᱩᱞ ᱞᱮᱠᱷᱟᱱ ᱡᱤᱭᱟᱹᱲᱚᱜᱼᱟ ᱱᱟ ᱥᱮ᱾ ᱟᱨ ᱱᱚᱣᱟ ᱜᱩᱞᱟᱵ ᱦᱚᱸ ᱛᱟᱞᱮ ᱥᱩᱠᱷᱟᱹᱭᱮᱱᱟ ᱱᱚᱜᱼᱚᱭ ᱛᱟᱨᱮ, ᱟᱨ ᱱᱚᱣᱟ ᱫᱚ ᱴᱷᱤᱠ ᱜᱮᱭᱟ ᱥᱮ᱾ ᱱᱚᱣᱟ ᱫᱚ ᱩᱱᱟᱹᱜ ᱫᱟᱜ ᱵᱟᱢ ᱫᱩᱞ ᱨᱮᱦᱚᱸ ᱴᱷᱤᱠ ᱜᱮ ᱛᱟᱦᱮᱱᱟ ᱥᱮ᱾ ᱟᱨ ᱱᱚᱣᱟ ᱦᱚᱸ ᱴᱷᱤᱠ ᱜᱮᱭᱟ, ᱢᱚᱴᱟᱢᱩᱴᱤ ᱴᱷᱤᱠ ᱜᱮᱭᱟ᱾ ᱟᱨ ᱱᱩᱠᱩ ᱫᱚᱠᱚ ᱴᱷᱤᱠ ᱜᱮᱭᱟ ᱥᱮ᱾ ᱟᱨ ᱱᱩᱠᱩ, ᱱᱩᱭ ᱛᱩᱞᱥᱤ ᱦᱚᱸ ᱪᱮᱠᱟ ᱥᱩᱠᱷᱟᱹᱭᱮᱱᱟ? ᱱᱩᱭ ᱨᱮ ᱫᱟᱜ ᱠᱚᱢ ᱮᱱᱟ ᱪᱮᱫ ᱦᱮᱸ? ᱱᱩᱭ ᱨᱮᱦᱚᱸ, ᱟᱨ ᱱᱩᱭ ᱨᱮᱦᱚᱸ ᱯᱟᱞᱮᱱ ᱯᱩᱨᱟᱹ ᱠᱚᱢ, ᱱᱚᱜᱼᱚᱭ ᱦᱟᱥᱟ ᱠᱚᱢᱟ ᱯᱩᱨᱟᱹ ᱨᱚᱦᱚᱲ ᱪᱟᱵᱟᱭ ᱜᱮᱭᱟ᱾ ᱟᱨ ᱱᱚᱜᱼᱚᱭ ᱛᱟᱨᱮ ᱪᱟᱢᱮᱞᱤ ᱫᱚ ᱵᱟᱦᱟ ᱥᱴᱟᱨᱴ ᱮᱱᱟ᱾ ᱱᱚᱣᱟ ᱫᱚ ᱵᱷᱩᱴᱩᱜ ᱵᱟᱹᱜᱤᱜᱼᱟ ᱛᱟᱞᱮ ᱦᱩᱰᱤᱧ ᱦᱩᱰᱤᱧ ᱛᱮ᱾ ᱱᱚᱣᱟ ᱪᱮᱫ ᱞᱮᱠᱟ ᱵᱟᱦᱟ ᱪᱟᱵᱟᱭᱟ, ᱵᱟᱦᱟᱜ ᱠᱟᱱᱟ ᱱᱚᱣᱟ ᱠᱚᱫᱚ ᱥᱮ ᱱᱚᱜᱼᱚᱭ ᱛᱟᱨᱮ᱾ ᱞᱮᱠᱤᱱ ᱥᱩᱠᱷᱟᱭᱮᱱᱟ ᱫᱟᱨᱮ ᱫᱚ᱾ ᱟᱨ ᱱᱩᱠᱩ ᱠᱚ ᱯᱩᱨᱟᱹ ᱠᱚ ᱨᱚᱦᱚᱲ ᱪᱟᱵᱟᱭᱮᱱᱟ᱾ ᱴᱷᱤᱠ ᱜᱮᱭᱟ ᱛᱚ᱾ ᱟᱨ ᱱᱤᱛᱚᱜ ᱤᱧ ᱫᱚᱧ ᱡᱷᱟᱲᱩ ᱞᱮᱜᱮ, ᱱᱚᱜᱼᱚᱭ ᱡᱷᱟᱲᱩ ᱠᱚᱧ ᱟᱹᱜᱩ ᱟᱠᱟᱫᱼᱟ᱾ ᱱᱤᱛᱚᱜ ᱱᱚᱛᱮᱧ ᱡᱷᱟᱲᱩ ᱞᱮᱜᱮ᱾ ᱟᱨ ᱩᱥᱠᱮ ᱵᱟᱫ ᱫᱟᱜ ᱠᱚ ᱫᱩᱞ ᱦᱩᱭᱩᱜᱼᱟ ᱱᱤᱛᱚᱜ ᱡᱷᱟᱲᱩ ᱠᱟᱛᱮ᱾ ᱟᱨ ᱫᱚ ᱴᱷᱚ ᱡᱷᱟᱲᱩᱧ ᱟᱹᱜᱩ ᱟᱠᱟᱫᱼᱟ᱾ ᱛᱚᱵᱮ ᱱᱤᱛᱚᱜ ᱤᱧ ᱡᱷᱟᱲᱩ ᱞᱮᱜᱮ ᱟᱨ ᱯᱚᱨᱮᱛᱮ ᱧᱮᱞ ᱦᱩᱭᱩᱜᱼᱟ ᱛᱮᱦᱮᱧᱟᱜ ᱵᱞᱚᱜ ᱠᱚ ᱪᱮᱫ ᱞᱮᱠᱟ ᱛᱟᱦᱮᱱᱟ᱾ ᱟᱨ ᱛᱮᱦᱮᱧ ᱩᱛᱩ ᱟᱠᱟᱫ ᱟᱹᱧ ᱱᱚᱜᱼᱚᱭ ᱛᱟᱹᱨᱤ ᱜᱟᱫᱷᱟ ᱟᱲᱟᱜ, ᱱᱚᱣᱟ ᱫᱚ ᱜᱟᱫᱷᱟ ᱟᱲᱟᱜ ᱠᱟᱱᱟ ᱥᱮ᱾ ᱟᱨ ᱩᱥᱠᱮ ᱵᱟᱫ ᱱᱚᱛᱮ ᱨᱮ ᱢᱮᱱᱟᱜ ᱜᱮᱭᱟ ᱫᱟᱹᱞ, ᱟᱨ ᱱᱚᱣᱟ ᱫᱚ ᱪᱮᱫ ᱩᱛᱩ ᱠᱟᱱᱟ? ᱦᱟᱹᱠᱩ, ᱦᱟᱹᱠᱩ᱾ ᱦᱟᱹᱠᱩ ᱛᱷᱚᱲᱤ ᱠᱟᱱᱟ᱾ ᱦᱮᱸ? ᱦᱟᱹᱠᱩ᱾ ᱱᱚᱣᱟ ᱫᱚ ᱥᱟᱹᱨᱩ ᱨᱮᱱᱟᱜ ᱨᱳᱞ ᱟᱨ ᱟᱹᱞᱩ ᱛᱮᱦᱮᱧ ᱫᱚ ᱩᱛᱩ ᱟᱠᱟᱱ᱾ ᱛᱮᱦᱮᱧ ᱱᱤᱛᱚᱜ ᱨᱩᱴᱤ ᱡᱚᱢ ᱦᱩᱭᱩᱜᱼᱟ᱾ ᱟᱨ ᱱᱤᱛᱚᱜ ᱱᱚᱜᱼᱚᱭ ᱫᱟᱠᱟ ᱦᱚᱸ ᱵᱮᱱᱟᱣ ᱠᱟᱱ ᱜᱮᱭᱟ᱾ ᱫᱟᱠᱟ ᱠᱚ ᱯᱩᱨᱟᱹ᱾ ᱟᱨ ᱱᱩᱜᱼᱩ ᱱᱩᱠᱤᱱ ᱵᱟᱨᱭᱟ ᱜᱤᱫᱽᱨᱟᱹ ᱦᱚᱯᱚᱱ ᱢᱮᱱᱟᱜ ᱠᱤᱱᱟ ᱥᱮ, ᱚᱱᱟ ᱞᱟᱹᱜᱤᱫ ᱡᱚᱞᱫᱤ ᱫᱟᱠᱟ ᱠᱚ ᱤᱥᱤᱱ ᱠᱟᱜ ᱞᱮ ᱥᱮ᱾ ᱦᱮᱸ ᱥᱮ? ᱮᱱᱠᱷᱟᱱ ᱫᱚ ᱱᱤᱛᱚᱜ ᱫᱚ ᱱᱟᱥᱛᱟ ᱦᱩᱭᱩᱜᱼᱟ᱾ ᱟᱨ ᱤᱧ ᱫᱚ ᱱᱤᱛᱚᱜ ᱱᱟᱥᱛᱟ ᱞᱮᱱ ᱜᱤᱧ᱾ ᱟᱨ ᱱᱚᱣᱟ ᱩᱛᱩ ᱟᱹᱰᱤ ᱥᱤᱵᱤᱞ᱾ ᱟᱨ ᱱᱚᱣᱟ ᱨᱮᱱᱟᱜ ᱠᱩᱠᱤᱝ ᱣᱟᱞᱟ ᱵᱞᱚᱜ ᱫᱚ ᱵᱟᱹᱧ ᱠᱚᱨᱟᱣ ᱟᱠᱟᱫ, ᱪᱤᱠᱟᱹᱛᱮ ᱱᱚᱣᱟ ᱨᱮᱱᱟᱜ ᱵᱞᱚᱜ ᱫᱚ ᱢᱟᱲᱟᱝ ᱠᱚᱨᱟᱣ ᱟᱠᱟᱫ᱾ ᱟᱜᱟᱨ ᱡᱟᱦᱟᱸᱭ ᱧᱮᱞ ᱥᱟᱱᱟᱭᱮᱫ ᱯᱮ ᱠᱷᱟᱱ ᱵᱮᱠ ᱠᱟᱛᱮ ᱧᱮᱞ ᱫᱟᱲᱮᱭᱟᱜᱼᱟ ᱯᱮ ᱤᱧᱟᱹᱜ ᱱᱚᱣᱟ ᱥᱟᱹᱨᱩ ᱟᱨ ᱵᱮᱥᱚᱱ ᱨᱮᱱᱟᱜ ᱩᱛᱩ, ᱦᱮᱸ ᱥᱮ᱾ ᱠᱷᱟᱱ ᱱᱤᱛᱚᱜ ᱤᱧ ᱫᱚ ᱱᱤᱛᱚᱜ ᱤᱧ ᱨᱩᱴᱤ ᱡᱚᱢ ᱞᱟᱹᱜᱤᱫ, ᱵᱟᱨᱭᱟ ᱜᱤᱫᱽᱨᱟᱹ ᱠᱚ ᱧᱮᱞ ᱠᱤᱱ, ᱚᱱᱟ ᱞᱟᱹᱜᱤᱫ ᱡᱚᱞᱫᱤ ᱠᱚ ᱫᱟᱠᱟ ᱠᱚ ᱪᱚᱸᱫᱟ ᱟᱠᱟᱫ ᱞᱮ, ᱵᱟᱲᱟᱭ ᱯᱮ ᱥᱮ? ᱦᱮᱸ᱾ ᱟᱨ ᱚᱱᱟ ᱠᱩᱠᱤᱝ ᱣᱟᱞᱟ ᱱᱚᱣᱟ ᱤᱭᱟᱹ ᱫᱚ ᱛᱟᱞᱮ, ᱠᱤᱪᱮᱱ ᱫᱚ ᱛᱟᱞᱮ ᱱᱚᱣᱟ ᱫᱚ ᱪᱮᱧᱡᱽ ᱵᱟᱝ ᱪᱮᱧᱡᱽ ᱟᱠᱟᱱᱟ᱾ ᱪᱤᱠᱟᱹᱛᱮ ᱚᱱᱛᱮ ᱱᱤᱛᱚᱜ ᱛᱮ ᱯᱩᱨᱟᱹ ᱠᱚᱢᱯᱞᱤᱴ ᱟᱹᱣᱨᱤ ᱦᱩᱭᱩᱜᱼᱟ᱾ ᱮᱱᱠᱷᱟᱱ ᱱᱤᱛᱚᱜ ᱛᱚᱵᱮ ᱱᱟᱥᱛᱟ ᱞᱮᱱ ᱜᱤᱧ᱾ ᱟᱨ ᱱᱩᱠᱤᱱ ᱧᱮᱞ ᱠᱤᱱ ᱯᱮ, ᱱᱩᱠᱤᱱ ᱜᱤᱫᱽᱨᱟᱹ ᱦᱟᱹᱠᱩ ᱩᱛᱩ ᱧᱮᱞ ᱛᱮ ᱢᱮᱱᱮᱫᱼᱟ ᱠᱤᱱ ᱦᱟᱹᱠᱩ ᱠᱟᱱᱟ ᱯᱟᱞᱮᱱ, ᱦᱮᱸ ᱥᱮ? ᱚᱱᱮ ᱚᱱᱠᱟ ᱛᱤᱱᱟᱹᱜ ᱵᱟᱨ ᱫᱟᱠᱟ ᱠᱤᱱ ᱡᱚᱢᱮᱫᱼᱟ ᱥᱮ? ᱦᱟᱹᱠᱩ ᱛᱷᱚᱲᱤ ᱱᱟᱭ ᱵᱟᱭ᱾ ᱚᱱᱟ ᱢᱟ ᱥᱟᱹᱨᱩ ᱩᱛᱩ ᱠᱟᱱᱟ᱾ ᱦᱟᱹᱠᱩ ᱠᱟᱱᱟ ᱛᱷᱚᱲᱤ, ᱥᱟᱹᱨᱩ ᱩᱛᱩ ᱠᱟᱱᱟ᱾ ᱦᱟᱹᱠᱩ ᱠᱟᱱᱟ, ᱵᱟᱢ ᱧᱮᱞᱮᱫ? ᱦᱟᱹᱠᱩ, ᱫᱤᱫᱤ, ᱦᱟᱱᱮ ᱦᱟᱹᱠᱩ, ᱦᱟᱹᱠᱩ᱾ ᱦᱟᱹᱠᱩ ᱠᱟᱱᱟ, ᱧᱮᱞ ᱢᱮᱥᱮ᱾ ᱚᱱᱟ ᱥᱟᱹᱨᱩ ᱟᱨ ᱟᱹᱞᱩ ᱧᱩᱛᱩᱢ ᱟᱠᱟᱜᱼᱟ᱾ ᱟᱨ ᱱᱤᱛᱚᱜ ᱫᱟᱠᱟ ᱠᱚ ᱡᱚᱢ ᱵᱟᱲᱟ ᱦᱩᱭᱱᱟ ᱥᱮ, ᱟᱨ ᱱᱤᱛᱚᱜ ᱵᱟᱡᱟᱜ ᱠᱟᱱᱟ 3:30᱾ ᱟᱨ ᱩᱭᱦᱟᱹᱨ ᱠᱮᱫ ᱟᱹᱧ ᱱᱤᱛᱚᱜ ᱠᱤᱪᱷᱩ ᱜᱟᱱ ᱵᱞᱚᱜ ᱠᱚᱨᱟᱣ ᱨᱮᱱᱟᱜ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱦᱟᱞᱠᱟ ᱦᱟᱞᱠᱟ ᱨᱟᱵᱟᱝ ᱵᱩᱡᱷᱟᱹᱜ ᱠᱟᱱᱟ, ᱪᱤᱠᱟᱹ ᱱᱚᱜᱼᱚᱭ ᱥᱳᱭᱮᱴᱟᱨ ᱤᱧ ᱦᱚᱨᱚᱜ ᱟᱠᱟᱱ ᱜᱮᱭᱟ ᱥᱮ᱾ ᱟᱨ ᱦᱚᱞᱟ ᱮᱠᱪᱩᱭᱮᱞᱤ ᱟᱞᱮ ᱧᱤᱫᱟᱹ ᱦᱮᱡ ᱮᱱᱟᱞᱮ, ᱛᱚ ᱚᱱᱟ ᱞᱟᱹᱜᱤᱫ ᱵᱞᱚᱜ ᱠᱚᱫᱚ ᱵᱟᱹᱧ ᱠᱚᱨᱟᱣ ᱟᱠᱟᱫᱼᱟ ᱵᱮᱥᱤ᱾ ᱛᱚ ᱠᱤᱪᱷᱩ ᱜᱟᱱ ᱫᱮᱠᱷᱟᱣᱟᱹᱧ ᱦᱮᱸᱥᱮ, ᱪᱮᱫ ᱞᱮᱠᱟ ᱧᱤᱫᱟᱹ ᱨᱮᱱᱟᱜ ᱠᱟᱹᱴᱤᱡ ᱵᱷᱤᱭᱩ ᱠᱚ ᱪᱮᱫ ᱞᱮᱠᱟ ᱧᱮᱞᱚᱜ ᱠᱟᱱᱟ ᱦᱮᱸᱥᱮ᱾ ᱛᱚ ᱚᱱᱟ ᱠᱚ ᱧᱮᱞ ᱯᱮ, ᱪᱮᱫ ᱞᱮᱠᱟ ᱧᱮᱞᱚᱜ ᱠᱟᱱᱟ, ᱫᱮᱠᱷᱟᱣ ᱯᱮᱭᱟᱹᱧ ᱦᱮᱸᱥᱮ᱾ ᱛᱚ ᱠᱟᱹᱴᱤᱡ ᱪᱩᱞᱩᱝ ᱤᱭᱟᱹ ᱠᱟᱜ ᱟᱹᱧ ᱧᱤᱫᱟᱹ ᱦᱟᱸᱜ ᱦᱮᱸᱥᱮ᱾ ᱛᱚ ᱚᱱᱟᱜᱮ ᱧᱮᱞ ᱯᱮ, ᱟᱨ ᱪᱮᱫ ᱱᱟᱡᱟᱨᱟ ᱦᱚᱸ ᱧᱤᱫᱟᱹ ᱢᱟ ᱵᱟᱝ ᱧᱮᱞᱚᱜ ᱠᱟᱱᱟ ᱦᱮᱸᱥᱮ᱾ ᱛᱚ ᱚᱱᱟ ᱞᱟᱹᱜᱤᱫ ᱟᱨᱦᱚᱸ ᱪᱮᱫ ᱤᱭᱟᱹ ᱠᱚᱫᱚ ᱵᱟᱹᱧ ᱠᱚᱨᱟᱣ ᱞᱮᱫᱼᱟ ᱦᱮᱸᱥᱮ, ᱵᱞᱚᱜ ᱠᱚᱫᱚ ᱚᱱᱟ ᱞᱟᱹᱜᱤᱫ ᱵᱟᱹᱧ ᱠᱚᱨᱟᱣ ᱞᱮᱫᱼᱟ᱾ ᱟᱨ ᱛᱮᱦᱮᱧ ᱫᱚ ᱵᱮᱥᱤ ᱪᱮᱫ ᱦᱚᱸ ᱵᱟᱹᱧ ᱤᱭᱟᱹ ᱟᱠᱟᱫᱼᱟ, ᱪᱤᱠᱟᱹᱛᱮ ᱟᱹᱰᱤ ᱛᱷᱟᱠᱟᱣᱴ ᱜᱮ ᱵᱩᱡᱷᱟᱹᱜ ᱠᱟᱱᱟ ᱚᱱᱛᱮ ᱠᱷᱚᱱ ᱦᱮᱡ ᱯᱚᱨᱮ ᱥᱮ᱾ ᱟᱨ ᱵᱮᱥ ᱵᱟᱝ, ᱟᱨ ᱱᱚᱜᱼᱚᱭ ᱰᱨᱮᱥ ᱠᱚᱠᱤᱱ ᱥᱟᱯᱷᱟ, ᱮᱠᱡᱟᱢ ᱛᱟᱹᱠᱤᱱ ᱪᱟᱞᱟᱜ ᱠᱟᱱᱟ ᱦᱮᱸᱥᱮ ᱵᱟᱹᱵᱩ ᱛᱟᱹᱠᱤᱱ, ᱚᱱᱟ ᱞᱟᱹᱜᱤᱫ ᱩᱱᱠᱤᱱ ᱛᱮᱜᱮ ᱠᱤᱱ ᱥᱟᱯᱷᱟ ᱟᱠᱟᱫᱟ᱾ ᱟᱨ ᱪᱮᱫ ᱤᱧ ᱞᱟᱹᱭᱟ, ᱛᱚᱵᱮ ᱧᱮᱞ ᱯᱮ, ᱦᱚᱞᱟ ᱱᱟᱭᱤᱴ ᱟᱜ ᱠᱟᱹᱴᱤᱡ ᱵᱷᱤᱭᱩ ᱠᱟᱹᱴᱤᱡ ᱫᱮᱠᱷᱟᱣ ᱯᱮ, ᱪᱮᱫ ᱞᱮᱠᱟ ᱱᱟᱡᱟᱨᱟ ᱠᱟᱱᱟ᱾ ᱟᱨ ᱱᱚᱜᱼᱚᱭ ᱛᱟᱨᱮ ᱱᱮ ᱱᱤᱝᱠᱟᱹ ᱧᱮᱞᱚᱜ ᱠᱟᱱᱟ ᱛᱟᱦᱮᱸᱫ ᱧᱤᱫᱟᱹ ᱫᱚ, ᱦᱮᱸ ᱥᱮ᱾ ᱯᱩᱨᱟᱹ ᱧᱤᱫᱟᱹ ᱜᱮ ᱧᱮᱞᱚᱜ ᱠᱟᱱᱟ, ᱪᱮᱫ ᱦᱚᱸ ᱵᱟᱝ ᱧᱮᱞᱚᱜ ᱠᱟᱱᱟ, ᱥᱤᱨᱤᱯ ᱫᱟᱨᱮ ᱠᱚᱜᱮ ᱧᱮᱞᱚᱜ ᱠᱟᱱᱟ᱾ ᱟᱨ ᱪᱮᱫ ᱦᱚᱸ ᱵᱟᱝ ᱧᱮᱞᱚᱜ ᱠᱟᱱᱟ᱾ ᱛᱤᱱᱟᱹᱜ ᱦᱩᱭᱩᱜ ᱠᱟᱱᱟ? ᱭᱟ ᱛᱚᱵᱮ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱵᱩᱡᱷᱟᱹᱣ ᱠᱮᱜᱼᱟ ᱯᱮ? ᱵᱮᱥ ᱵᱩᱡᱷᱟᱹᱣ ᱠᱮᱫ ᱠᱚᱢᱮᱱᱴ ᱠᱟᱛᱮ ᱛᱟᱵᱚ ᱞᱟᱹᱭ ᱯᱮ᱾ ᱟᱨ ᱪᱮᱫ ᱞᱮᱠᱟ ᱩᱭᱦᱟᱹᱨᱤᱧ ᱛᱮᱦᱮᱧ ᱠᱷᱚᱡ ᱜᱟᱯᱟ ᱠᱷᱚᱡᱟᱜ ᱫᱚ ᱪᱮᱫ ᱞᱮᱠᱟ ᱩᱭᱦᱟᱹᱨᱤᱧ ᱠᱚᱨᱟᱣ ᱫᱟᱲᱮᱭᱟᱜ ᱥᱮ ᱱᱤᱛᱚᱜ ᱰᱮᱞᱤ ᱵᱞᱚᱜ, ᱩᱱᱟᱹᱜ ᱫᱤᱱ ᱰᱮᱞᱤ ᱵᱞᱚᱜ ᱦᱚᱸ ᱵᱟᱹᱧ ᱤᱭᱟᱹ ᱫᱟᱲᱮᱭᱟᱜ ᱠᱟᱱᱟ ᱛᱟᱦᱮᱸᱫ᱾ ᱪᱤᱠᱟᱹᱛᱮ ᱚᱱᱛᱮ ᱨᱮ ᱴᱟᱣᱟᱨ ᱨᱮᱱᱟᱜ ᱟᱹᱰᱤ ᱡᱳᱨ ᱯᱨᱚᱵᱞᱮᱢ ᱥᱮ ᱴᱟᱣᱟᱨ ᱨᱮᱱᱟᱜ, ᱫᱚᱢᱮ ᱴᱟᱣᱟᱨ ᱜᱮ ᱵᱟᱝ ᱥᱟᱵᱮ᱾ ᱟᱨ ᱴᱟᱣᱟᱨ ᱞᱟᱹᱜᱤᱫ, ᱯᱷᱩᱞ ᱴᱟᱣᱟᱨ ᱧᱟᱢ ᱞᱟᱹᱜᱤᱫ ᱠᱟᱛᱮ ᱰᱩᱝᱨᱤ ᱥᱮᱫ ᱪᱟᱞᱟᱜ ᱦᱩᱭᱩᱜᱼᱟ ᱥᱮ᱾ ᱛᱚ ᱚᱱᱟ ᱞᱟᱹᱜᱤᱫ ᱛᱮ ᱵᱞᱚᱜ ᱠᱚᱨᱟᱣ ᱢᱟ ᱠᱚᱨᱟᱜ ᱜᱮᱭᱟ, ᱵᱟᱴ ᱚᱱᱟ ᱪᱮᱫ ᱥᱮ ᱟᱯᱞᱳᱰ ᱟᱢ ᱛᱚᱵᱮ ᱮᱱᱟᱝ ᱛᱚ᱾ ᱟᱨ ᱮᱠ ᱫᱤᱱ ᱨᱮ ᱛᱟᱦᱮᱸ ᱦᱚᱸ ᱟᱯᱞᱳᱰ ᱵᱟᱝ ᱦᱩᱭᱩᱜ ᱠᱟᱱᱟ, ᱮᱠ ᱴᱷᱩ ᱵᱷᱤᱰᱤᱭᱳ ᱟᱯᱞᱳᱰ ᱨᱮ 2 ᱫᱤᱱ ᱞᱟᱜᱟᱜ ᱠᱟᱱᱟ ᱛᱟᱦᱮᱸᱫ᱾ ᱛᱚ ᱟᱹᱰᱤ ᱡᱳᱨ ᱯᱨᱚᱵᱞᱮᱢ ᱛᱟᱦᱮᱸ ᱠᱟᱱᱟ ᱚᱱᱛᱮ ᱨᱮᱫᱚ᱾ ᱱᱚᱝᱠᱟᱱ ᱤᱭᱟᱹ ᱠᱚᱫᱚ ᱮᱢᱟᱨᱡᱮᱱᱥᱤ ᱠᱚ ᱞᱟᱹᱜᱤᱫ ᱠᱚᱞ ᱠᱚᱫᱚ ᱪᱟᱞᱟᱜ ᱠᱟᱱ ᱛᱟᱦᱮᱸᱫ, ᱞᱮᱠᱤᱱ ᱯᱷᱩᱞ ᱴᱟᱣᱟᱨ ᱱᱮᱴ ᱫᱚ ᱵᱟᱭ ᱧᱟᱢᱟ, ᱦᱮᱸ ᱥᱮ, ᱟᱹᱰᱤ ᱥᱟᱺᱜᱤᱧ ᱪᱟᱞᱟᱜ ᱦᱩᱭᱩᱜᱼᱟ ᱚᱱᱟ ᱞᱟᱹᱜᱤᱫ᱾ ᱛᱚ ᱯᱷᱤᱨ ᱵᱷᱤ ᱛᱟᱦᱮᱸ ᱚᱱᱟ ᱞᱟᱹᱜᱤᱫ ᱰᱮᱞᱤ ᱫᱚ ᱛᱷᱟ ᱵᱟᱹᱧ ᱠᱚᱨᱟᱣ ᱫᱟᱲᱮᱭᱟᱜ ᱠᱟᱱᱟ ᱛᱟᱦᱮᱸᱫ᱾ ᱛᱚ ᱱᱤᱛᱚᱜ ᱟᱥᱟᱭᱟᱹᱧ ᱰᱮᱞᱤ ᱵᱞᱚᱜ ᱯᱷᱤᱨ ᱥᱮ ᱠᱚᱨᱟᱣ ᱨᱮᱱᱟᱜ ᱤᱧ ᱪᱮᱥᱴᱟᱭᱟᱹᱧ ᱥᱮ ᱪᱮᱫ ᱞᱮᱠᱟ ᱧᱮᱞ ᱦᱩᱭᱩᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱫᱚ ᱱᱤᱱᱟᱹᱜ ᱜᱮ ᱛᱟᱦᱮᱸ ᱠᱟᱱᱟ᱾ ᱟᱨ ᱱᱤᱛᱚᱜ ᱫᱚ ᱵᱟᱹᱧ, ᱟᱹᱭᱩᱵ ᱵᱞᱚᱜ ᱫᱚ ᱵᱟᱝ ᱥᱮ, ᱱᱚᱰᱮ ᱫᱷᱟᱹᱵᱤᱡ ᱜᱮ᱾ ᱟᱨ ᱱᱤᱛᱚᱜ ᱠᱟᱹᱢᱤ ᱵᱟᱲᱟ ᱠᱚ ᱦᱩᱭᱩᱜᱼᱟ ᱛᱷᱚᱲᱟ ᱥᱟ ᱠᱟᱹᱴᱤᱡ, ᱚᱱᱛᱮ ᱠᱷᱚᱡ ᱠᱟᱛᱮ ᱫᱚ ᱟᱹᱰᱤ ᱤᱭᱟᱹ ᱜᱮ ᱵᱩᱡᱷᱟᱹᱜ ᱞᱟᱸᱜᱟ ᱫᱷᱟᱨᱟ ᱜᱮ᱾ ᱛᱚ ᱴᱷᱤᱠ ᱜᱮᱭᱟ, ᱛᱚᱵᱮ ᱟᱨᱦᱚᱸ ᱱᱮᱠᱥᱴ ᱵᱞᱚᱜ ᱨᱮ᱾